ᱚᱞ ᱤᱛᱩᱱ ᱵᱤᱱᱤᱰ ᱨᱮᱭᱟᱜ ᱛᱮᱦᱮᱧ ᱫᱚ ᱯᱳᱭᱞᱳ ᱢᱟᱹᱦᱤᱛ ᱠᱟᱱᱟ᱾ ᱟᱨ ᱱᱚᱰᱮ ᱜᱮ ᱱᱚᱜᱼᱚᱭ ᱵᱚᱱ ᱦᱮᱡ ᱟᱠᱟᱱᱟ ᱞᱟᱞᱜᱚᱲ ᱥᱮᱱᱴᱟᱨ ᱨᱮ᱾ ᱱᱚᱰᱮ ᱵᱤᱱᱤᱰ ᱠᱚ ᱪᱟᱞᱟᱜ ᱠᱟᱱᱟ᱾ ᱞᱟᱞᱜᱚᱲ ᱨᱟᱢᱠᱨᱤᱥᱱᱚ ᱵᱤᱫᱽᱫᱟᱞᱚᱭ, ᱱᱚᱰᱮ ᱦᱚᱸ ᱵᱤᱱᱤᱰ ᱨᱮᱭᱟᱜ ᱛᱟᱞᱢᱟ ᱢᱮᱱᱟᱜ ᱟᱠᱟᱫᱟ᱾ ᱱᱚᱰᱮ ᱜᱮ ᱱᱤᱛᱚᱜ ᱵᱚᱱ ᱧᱟᱢ ᱟᱠᱟᱫ ᱠᱚᱣᱟ ᱯᱨᱤᱯᱟᱨᱮᱴᱚᱨᱤ, ᱡᱟᱦᱟᱸ ᱫᱚ 400 ᱴᱤ ᱠᱚ, ᱩᱱᱠᱩ 400 ᱴᱤ ᱠᱚ ᱱᱤᱛᱚᱜ ᱵᱤᱱᱤᱰ ᱠᱚ ᱮᱢ ᱥᱟᱹᱛ ᱟᱠᱟᱫ ᱛᱟᱵᱚᱱᱟ ᱯᱳᱭᱞᱳ ᱦᱟᱯ ᱨᱮᱭᱟᱜ᱾ ᱩᱱᱠᱩ ᱴᱷᱮᱱ ᱜᱮ ᱢᱤᱫ ᱵᱟᱨ ᱠᱟᱛᱷᱟ ᱵᱚᱱ ᱠᱩᱞᱤ ᱠᱚᱣᱟ᱾ ᱟᱪᱪᱷᱟ ᱢᱟᱹᱭ, ᱪᱮᱫ ᱛᱟᱢ ᱧᱩᱛᱩᱢ ᱟᱢ ᱫᱚ? ᱯᱩᱨᱱᱤᱢᱟ ᱥᱚᱨᱮᱱ᱾ ᱟᱪᱪᱷᱟ, ᱯᱚᱨᱤᱠᱠᱷᱟ ᱦᱩᱭᱮᱱ ᱛᱟᱯᱮᱭᱟ? ᱦᱮᱸ᱾ ᱟᱪᱪᱷᱟ, ᱪᱮᱫ ᱞᱮᱠᱟᱢ ᱮᱢ ᱠᱮᱫᱟ? ᱵᱷᱟᱜᱮ ᱜᱮ᱾ ᱟᱪᱪᱷᱟ, ᱟᱢ ᱚᱠᱟ ᱠᱞᱟᱥ ᱨᱮᱢ ᱯᱟᱲᱦᱟᱜᱼᱟ ᱮᱢᱱᱤ ᱫᱚ? 5᱾ 5 ᱨᱮ᱾ ᱟᱨ ᱥᱟᱱᱛᱟᱲᱤᱢ ᱯᱟᱲᱦᱟᱜ ᱠᱟᱱ ᱫᱚ ᱪᱮᱫᱠᱟᱢ ᱵᱩᱡᱷᱟᱹᱣ ᱮᱫᱟ? ᱵᱷᱟᱜᱮ ᱜᱮ᱾ ᱵᱷᱟᱜᱮ ᱜᱮ᱾ ᱜᱟᱱ ᱫᱟᱲᱮ ᱠᱟᱫᱟᱢ? ᱦᱩᱸ᱾ ᱟᱪᱪᱷᱟ, ᱠᱷᱩᱵ ᱵᱷᱟᱜᱮ ᱜᱮ᱾ ᱵᱟᱹᱵᱩ, ᱟᱢᱟᱜ ᱧᱩᱛᱩᱢ ᱫᱚ ᱪᱮᱫ ᱛᱟᱢ? ᱢᱟᱱᱤᱠ ᱦᱟᱸᱥᱫᱟ᱾ ᱢᱟᱱᱤᱠ ᱦᱟᱸᱥᱫᱟ᱾ ᱚᱠᱟ ᱠᱞᱟᱥ ᱨᱮᱢ ᱯᱟᱲᱦᱟᱜᱼᱟ? 8᱾ ᱟᱪᱪᱷᱟ, ᱱᱤᱛᱚᱜ ᱫᱚ ᱱᱚᱰᱮ ᱡᱟᱦᱟᱸ ᱥᱟᱱᱛᱟᱲᱤᱢ ᱮᱢ ᱮᱫᱟ, ᱚᱠᱟ? 400ᱰᱤ? 400ᱰᱤ᱾ ᱟᱪᱪᱷᱟ, ᱯᱳᱭᱞᱳ ᱦᱟᱯ ᱯᱚᱨᱤᱠᱠᱷᱟ ᱦᱩᱭ ᱠᱟᱱᱟ? ᱦᱮᱸ᱾ ᱪᱮᱫ ᱞᱮᱠᱟᱢ ᱮᱢ ᱠᱟᱫᱟ? ᱵᱷᱟᱜᱮ᱾ ᱵᱷᱟᱜᱮ ᱨᱟᱹᱥᱠᱟᱹ ᱵᱩᱡᱷᱟᱹᱜ ᱠᱟᱱᱟ? ᱦᱩᱸ᱾ ᱟᱪᱪᱷᱟ, ᱟᱪᱪᱷᱟ, ᱟᱪᱪᱷᱟ᱾ ᱚᱠᱟᱴᱟᱜ ᱵᱷᱟᱜᱮ, ᱪᱮᱫᱠᱟ ᱨᱟᱹᱥᱠᱟᱹᱢ ᱵᱩᱡᱷᱟᱹᱣᱟ? ᱥᱟᱱᱛᱟᱲᱤ ᱛᱮ ᱯᱟᱲᱦᱟᱣ ᱵᱷᱟᱜᱮ ᱵᱩᱡᱷᱟᱹᱜ ᱠᱟᱱᱟ ᱥᱮ ᱵᱟᱝᱞᱟ? ᱥᱟᱱᱛᱟᱲᱤ ᱛᱮ ᱵᱷᱟᱜᱮ᱾ ᱵᱷᱟᱜᱮ ᱵᱩᱡᱷᱟᱹᱜ ᱠᱟᱱᱟ ᱵᱟᱝ? ᱠᱷᱩᱵ ᱵᱷᱟᱜᱮ ᱜᱮ᱾ ᱱᱤᱛᱚᱜ ᱦᱟᱸᱜ ᱯᱚᱨᱤᱠᱠᱷᱟ ᱢᱮᱱᱟᱜ ᱛᱟᱯᱮᱭᱟ ᱛᱚ ᱟᱫᱚ, ᱦᱮᱸ ᱥᱮ? ᱦᱩᱸ᱾ ᱩᱱᱠᱩ ᱥᱟᱱᱟᱢ ᱠᱚᱜᱮ ᱠᱚ ᱮᱢ, ᱱᱚᱜᱼᱚᱭ ᱠᱚ ᱦᱮᱡ ᱟᱠᱟᱱᱟ᱾ ᱢᱟᱹᱭ, ᱟᱢᱟᱜ ᱧᱩᱛᱩᱢ ᱫᱚ ᱪᱮᱫ ᱛᱟᱢ? ᱯᱟᱨᱵᱚᱛᱤ ᱦᱟᱸᱥᱫᱟ᱾ ᱚᱠᱟ ᱠᱞᱟᱥ ᱨᱮᱢ ᱯᱟᱲᱦᱟᱜᱼᱟ? 5᱾ 5᱾ ᱟᱪᱪᱷᱟ, ᱯᱚᱨᱤᱠᱠᱷᱟ ᱦᱩᱭᱱᱟ? ᱦᱩᱸ᱾ ᱪᱮᱫ ᱞᱮᱠᱟᱢ ᱵᱩᱡᱷᱟᱹᱣ ᱫᱟ? ᱟᱹᱰᱤ ᱵᱷᱟᱜᱮ ᱜᱮ᱾ ᱟᱹᱰᱤ ᱵᱷᱟᱜᱮ ᱵᱟᱝ? ᱚᱞ ᱟᱠᱟᱫ ᱛᱚ ᱵᱮᱥ ᱴᱷᱤᱠ? ᱦᱩᱸ᱾ ᱟᱪᱪᱷᱟ, ᱟᱪᱪᱷᱟ, ᱟᱪᱪᱷᱟ᱾ ᱠᱷᱩᱵ ᱵᱷᱟᱜᱮ ᱜᱮ᱾ ᱱᱚᱜᱼᱚᱭ ᱱᱤᱛᱚᱜ ᱥᱟᱱᱟᱢ ᱠᱚᱜᱮ ᱵᱤᱱᱤᱰ ᱠᱚ ᱮᱢ ᱟᱠᱟᱫ ᱛᱟᱵᱚᱱᱟ, ᱟᱨᱦᱚᱸ ᱢᱮᱱᱟᱜ ᱟᱠᱟᱫ ᱠᱚᱜᱮᱭᱟ᱾ ᱦᱟᱯ ᱴᱟᱭᱤᱢ ᱟᱠᱟᱱᱟ, ᱱᱚᱣᱟ ᱨᱮ ᱱᱩᱠᱩ ᱴᱷᱮᱱ ᱠᱷᱚᱱ ᱠᱟᱹᱡ ᱵᱚᱱ ᱵᱟᱲᱟᱭ ᱧᱟᱢ ᱠᱮᱫᱟ ᱡᱮ ᱡᱟᱱᱟᱢ ᱟᱲᱟᱝ ᱛᱮ ᱥᱮᱪᱮᱫ ᱥᱤᱠᱷᱱᱟᱹᱛ ᱞᱟᱦᱟ ᱪᱟᱞᱟᱜ ᱨᱮᱭᱟᱜ ᱡᱟᱦᱟᱸ ᱦᱚᱨᱟ ᱥᱮ ᱡᱟᱦᱟᱸ ᱨᱟᱹᱥᱠᱟᱹ ᱧᱟᱢᱚᱜᱼᱟ, ᱱᱩᱠᱩ ᱴᱷᱮᱱ ᱠᱷᱚᱱ ᱵᱚᱱ ᱵᱟᱲᱟᱭ ᱧᱟᱢ ᱠᱮᱜᱼᱟ᱾ ᱢᱟ ᱥᱟᱱᱟᱢ ᱠᱚᱜᱮ ᱱᱚᱣᱟ ᱟᱵᱚᱣᱟᱜ ᱚᱞ ᱤᱛᱩᱱ ᱟᱥᱲᱟ ᱛᱮᱵᱚᱱ ᱦᱤᱡᱩᱜ ᱢᱟ ᱟᱨ ᱵᱚᱱ ᱥᱮᱪᱮᱫᱚᱜ ᱢᱟ᱾ ᱴᱷᱤᱠ᱾